ᱧᱮᱞ ᱮᱫᱟ, ᱱᱚᱣᱟ ᱦᱩᱭᱩᱜ ᱠᱟᱱᱟ ᱯᱟᱴᱟᱵᱤᱸᱫᱟᱹ ᱯᱟᱛᱟ᱾ ᱯᱟᱴᱟᱵᱤᱸᱫᱟᱹ ᱯᱟᱛᱟ ᱦᱮᱡ ᱦᱩᱭ ᱠᱟᱱᱟ᱾ ᱟᱹᱰᱤ ᱟᱹᱰᱤ ᱡᱳᱨ ᱡᱚᱢᱠᱟᱣ ᱠᱟᱱᱟ, ᱢᱟᱱᱮ ᱟᱹᱰᱤ ᱡᱳᱨ ᱦᱚᱲ ᱠᱚ ᱦᱮᱡ ᱥᱮᱴᱮᱨ ᱠᱟᱱᱟ ᱟᱨᱠᱤ ᱧᱮᱞ ᱞᱟᱹᱜᱤᱫ ᱯᱟᱴᱟᱵᱤᱸᱫᱟᱹ ᱯᱟᱛᱟ ᱨᱮ᱾ ᱩᱱᱠᱩ ᱠᱚ ᱧᱮᱞ ᱫᱟᱲᱮᱭᱟᱠᱚ ᱠᱟᱱᱟ᱾ ᱚᱱᱟ ᱥᱟᱶᱛᱮ ᱟᱭᱟᱜ ᱢᱤᱫᱴᱟᱝ ᱥᱟᱸᱫᱮᱥ ᱥᱟᱭ ᱥᱮᱨᱢᱟ ᱚᱞᱪᱤᱠᱤ ᱨᱮᱱᱟᱜ ᱯᱨᱚᱛᱷᱚᱢ ᱵᱟᱠᱷᱨᱟ ᱛᱮ᱾ ᱟᱨ ᱱᱤᱛᱚᱜ ᱵᱟᱡᱟᱜ ᱠᱟᱱᱟ 5ᱴᱟ᱾ ᱟᱫᱚ ᱜᱮᱸᱫᱟᱜ ᱫᱚᱠᱟᱱ ᱥᱮᱫ ᱟᱹᱣᱨᱤᱧ ᱪᱟᱞᱟᱜ ᱢᱤᱫ ᱫᱷᱟᱣ ᱦᱚᱸ᱾ ᱟᱫᱚ ᱚᱱᱟ ᱜᱮᱸᱫᱟᱜ ᱫᱚᱠᱟᱱ ᱥᱮᱫ ᱤᱧ ᱪᱟᱞᱟᱜ ᱞᱟᱹᱜᱤᱫ᱾ ᱟᱨ ᱱᱚᱛᱮ ᱤᱧ ᱵᱟᱹᱵᱩ ᱥᱤᱢᱚᱞ ᱴᱩᱰᱩ, ᱤᱠᱟᱹ ᱛᱟᱵᱚᱱ ᱫᱚ ᱟᱹᱰᱤ ᱜᱟᱱ ᱤᱠᱟᱹ ᱞᱤᱧ ᱠᱷᱚᱡᱚᱜ ᱠᱟᱱᱟ᱾ ᱟᱵᱚ ᱠᱚ ᱛᱟᱞᱟ ᱨᱮ ᱱᱤᱛ ᱵᱟᱧᱪᱟᱣ ᱦᱮᱱᱟᱜ ᱟᱠᱟᱫᱮ ᱜᱮᱭᱟ᱾ ᱥᱚᱦᱚᱨ ᱛᱤ ᱡᱚᱲ ᱡᱟᱸᱜᱟ ᱱᱚᱣᱟ ᱯᱟᱴᱟᱵᱤᱸᱫᱟᱹ ᱴᱟᱺᱰᱤ ᱨᱮ ᱥᱚᱦᱚᱨ ᱥᱮᱴᱮᱨ ᱟᱠᱟᱱᱟ, ᱡᱟᱦᱟᱸ ᱫᱚ ᱨᱟᱹᱜᱤ ᱨᱟᱣᱟᱜ ᱠᱟᱱ ᱥᱮᱨᱮᱧ ᱥᱤᱝᱜᱟᱨ ᱥᱤᱢᱚᱞ ᱴᱩᱰᱩ ᱜᱚᱢᱠᱮ᱾ ᱱᱚᱜᱼᱚᱭ ᱱᱤᱛᱚᱜ ᱠᱤᱪᱷᱩ ᱠᱷᱚᱱ ᱞᱟᱦᱟ᱾ ᱟᱨ ᱱᱚᱣᱟ ᱞᱩᱜᱽᱲᱤ ᱫᱚᱠᱟᱱ ᱥᱮᱫ ᱪᱟᱞᱟᱜ ᱞᱟᱹᱜᱤᱫ ᱦᱚᱨᱤᱧ ᱯᱟᱸᱡᱟᱭᱮᱫᱟ᱾ ᱦᱟᱯᱮ ᱦᱚᱨ ᱜᱮ ᱵᱟᱹᱧ ᱧᱟᱢ ᱮᱫᱟ᱾ ᱟᱵᱚ ᱠᱚ ᱛᱟᱞᱟᱨᱮ ᱥᱚᱦᱚᱨ ᱥᱮᱴᱮᱨ ᱟᱠᱟᱱᱟᱭ, ᱡᱟᱦᱟᱸ ᱫᱚ ᱨᱟᱹᱦᱤ ᱨᱟᱣᱟᱜ ᱠᱟᱱ ᱥᱤᱞᱠᱟᱹᱣ, ᱥᱤᱞᱠᱟᱹᱣ᱾ ᱮᱱᱠᱟ ᱥᱤᱞᱫᱟᱹ ᱠᱷᱚᱱ ᱥᱚᱦᱚᱨ ᱥᱮᱴᱮᱨ ᱟᱠᱟᱱ ᱛᱟᱵᱚᱱᱟ ᱟᱵᱚᱣᱟᱜ ᱯᱟᱴᱟᱵᱤᱸᱫᱟᱹ ᱴᱟᱺᱰᱤ ᱨᱮ ᱱᱩᱭ ᱥᱤᱢᱚᱞ ᱴᱩᱰᱩ ᱜᱚᱢᱠᱮ᱾ ᱱᱩᱭ ᱱᱤᱛᱚᱜ ᱟᱵᱚ ᱠᱚ ᱛᱟᱞᱟᱨᱮ ᱡᱟᱦᱟᱸ ᱮᱱᱮᱢ ᱛᱟᱦᱮᱸ ᱠᱟᱱ ᱫᱚ, ᱦᱚᱭᱛᱳ ᱚᱱᱟ ᱥᱚᱢᱚᱭ ᱨᱮ ᱚᱠᱟ ᱠᱚᱥᱮᱫ ᱚᱠᱟ ᱠᱚᱪᱚᱝ ᱛᱤᱸᱜᱩ ᱠᱚ ᱞᱟᱲᱟᱣᱤᱧ ᱠᱟᱱᱟ, ᱵᱟᱹᱧ ᱵᱩᱡᱽ ᱫᱟᱲᱮᱭᱟᱜ ᱠᱟᱱᱟ᱾ ᱥᱮᱨᱮᱧ ᱠᱚ ᱠᱚᱢ ᱵᱚᱱ ᱟᱸᱡᱚᱢ ᱟᱠᱟᱫ ᱜᱮᱭᱟ, ᱩᱱᱤ ᱥᱤᱢᱚᱞ ᱴᱩᱰᱩ ᱜᱮ ᱟᱵᱚ ᱠᱚ ᱛᱟᱞᱟᱨᱮ ᱥᱚᱦᱚᱨ ᱥᱮᱴᱮᱨ ᱠᱟᱱᱟᱭ᱾ ᱯᱨᱚᱪᱚᱱᱰᱚ ᱦᱚᱲ᱾ ᱯᱟᱴᱟᱵᱤᱸᱫᱟᱹ ᱠᱚᱢᱤᱴᱤ ᱯᱟᱦᱴᱟ ᱠᱷᱚᱱ ᱥᱟᱭ ᱥᱟᱭ ᱥᱟᱨᱦᱟᱣ᱾ ᱟᱵᱚ ᱥᱟᱱᱛᱟᱲ ᱥᱚᱢᱟᱡᱽ ᱟᱨ ᱞᱩᱜᱽᱲᱤ ᱫᱚᱠᱟᱱ ᱥᱮᱫ ᱦᱤᱡᱩᱜ ᱠᱟᱱᱟ᱾ ᱱᱚᱣᱟ ᱫᱚ ᱦᱩᱭᱩᱜ ᱠᱟᱱᱟ ᱢᱟᱨᱥᱟᱞ ᱵᱟᱢᱵᱮᱨ ᱵᱳᱭ ᱫᱚᱠᱟᱱ, ᱟᱹᱫᱤᱵᱟᱹᱥᱤ ᱢᱟᱨᱠᱮᱴ, ᱡᱷᱟᱲᱜᱨᱟᱢ, ᱥᱴᱚᱞ ᱱᱚᱢᱵᱚᱨ 11 ᱨᱮ ᱢᱮᱱᱟᱜᱼᱟ, ᱡᱷᱟᱲᱜᱨᱟᱢ ᱨᱮ᱾ ᱟᱪᱪᱷᱟ, ᱯᱳᱭᱞᱳ ᱠᱷᱚᱱᱟᱜ ᱡᱟᱦᱟᱸ ᱢᱟᱨᱠᱮᱴ ᱠᱚ ᱯᱳᱭᱞᱳ ᱠᱷᱚᱱᱟᱜ ᱫᱚᱠᱟᱱ ᱢᱮᱱᱟᱜᱼᱟ, ᱡᱚᱛᱚ ᱫᱚᱠᱟᱱ ᱜᱤᱧ ᱠᱟᱵᱷᱟᱨᱟ, ᱢᱟᱱᱮ ᱡᱚᱛᱚ ᱫᱚᱠᱟᱱ ᱜᱤᱧ ᱫᱮᱠᱷᱟᱣᱟ᱾ ᱟᱨ ᱱᱚᱰᱮ ᱫᱚ ᱯᱷᱟᱸᱠᱟ ᱨᱮᱜᱮ ᱠᱚ ᱵᱟᱹᱭᱥᱟᱹᱣ ᱠᱟᱜᱼᱟ, ᱦᱚᱭᱛᱳ ᱡᱟᱭᱜᱟ ᱵᱟᱹᱱᱩᱜᱼᱟ ᱡᱟᱦᱟᱸ ᱞᱮᱠᱟ ᱞᱮᱠᱟ᱾ ᱥᱚᱵᱷᱟᱯᱚᱛᱤ ᱜᱚᱢᱠᱮ ᱫᱤᱱᱩ ᱢᱩᱨᱢᱩ, ᱟᱹᱵᱤᱱ ᱩᱥᱟᱹᱨᱟ ᱥᱟᱺᱦᱤᱡ ᱥᱴᱮᱡ ᱛᱮᱵᱤᱱ ᱦᱤᱡᱩᱜᱼᱟ᱾ ᱟᱨ ᱱᱚᱰᱮ ᱫᱚ ᱵᱮᱥᱤᱨ ᱵᱷᱟᱜᱽ ᱟᱡᱠᱮ ᱱᱚᱣᱟ ᱞᱟᱭᱤᱱ ᱛᱮ ᱦᱚᱭᱛᱳ ᱤᱭᱟᱹ ᱫᱚᱠᱟᱱ ᱜᱮ, ᱵᱳᱭ ᱫᱚᱠᱟᱱ, ᱵᱤᱥᱮᱥ ᱠᱟᱭᱛᱮ ᱯᱩᱛᱷᱤ ᱫᱚᱠᱟᱱ᱾ ᱟᱨ ᱱᱚᱣᱟ ᱫᱚ ᱢᱮᱱᱟᱜᱼᱟ ᱞᱩᱜᱽᱲᱤ ᱫᱚᱠᱟᱱ, ᱠᱤᱱᱛᱩ ᱵᱮᱱᱟᱨ ᱵᱟᱹᱱᱩᱜᱼᱟ ᱵᱟᱨᱦᱮ ᱨᱮ, ᱵᱟᱹᱧ ᱧᱮᱧᱟᱢ ᱮᱫᱟ᱾ ᱟᱪᱪᱷᱟ, ᱡᱟᱭᱦᱳᱠ᱾ ᱥᱚᱦᱚᱨ ᱥᱮᱴᱮᱨ ᱟᱠᱟᱱ ᱛᱟᱵᱚᱱᱟ ᱠᱚ ᱱᱚᱣᱟ ᱯᱟᱴᱟᱵᱤᱸᱫᱟᱹ ᱧᱮᱞ ᱥᱟᱸᱜᱮ ᱞᱟᱹᱜᱤᱫ ᱛᱮ᱾ ᱱᱚᱰᱮ ᱫᱚ ᱦᱩᱭᱩᱜ ᱠᱟᱱᱟ ᱴᱩᱨᱩ ᱵᱩᱨᱩ ᱵᱳᱭ ᱫᱚᱠᱟᱱ ᱱᱚᱣᱟᱴᱟᱜ ᱫᱚ᱾ ᱟᱪᱪᱷᱟ, ᱦᱟᱱᱟ ᱫᱷᱟᱨᱮ ᱛᱮᱦᱚᱸ ᱢᱮᱱᱟᱜ ᱢᱚᱱᱮ ᱦᱚᱭ᱾ ᱟᱪᱪᱷᱟ, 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 ᱟᱪᱪᱷᱟ᱾ ᱦᱟᱱᱟ ᱫᱷᱟᱨᱮ ᱛᱮᱦᱚᱸ ᱢᱮᱱᱟᱜ᱾ ᱦᱟᱱᱟ ᱫᱷᱟᱨᱮ ᱞᱟᱭᱤᱱ ᱛᱮᱜᱮ ᱞᱟᱦᱟᱧ ᱪᱟᱞᱟᱣ ᱞᱮᱱᱜᱮ᱾ ᱱᱚᱣᱟ ᱫᱷᱟᱨᱮ ᱞᱟᱭᱤᱱ ᱛᱮ ᱵᱟᱠᱷᱟᱱ ᱱᱩᱠᱩ ᱠᱚ ᱞᱟᱹᱭᱟ ᱟᱞᱮ ᱫᱚ ᱵᱟᱝ᱾ ᱱᱚᱣᱟ ᱫᱚ ᱦᱩᱭᱩᱜ ᱠᱟᱱᱟ ᱡᱩᱢᱤᱫ ᱯᱷᱮᱥᱚᱱ᱾ ᱱᱚᱣᱟ ᱠᱚ ᱛᱟᱞᱟᱨᱮ ᱟᱫ ᱟᱯᱟᱫ ᱦᱩᱭ ᱞᱮᱱᱠᱷᱟᱱ ᱜᱤᱫᱟᱹᱨ ᱯᱤᱫᱟᱹᱨ ᱠᱚᱦᱚᱸ ᱠᱚ ᱟᱫᱚᱜ ᱠᱟᱱ ᱜᱮᱭᱟ, ᱫᱷᱚᱱ ᱫᱩᱨᱤᱵ ᱦᱚᱸ ᱟᱫᱚᱜ ᱠᱟᱱ ᱜᱮᱭᱟ᱾ ᱚᱱᱟ ᱠᱚ ᱠᱷᱚᱱ ᱫᱚ ᱥᱟᱵᱫᱷᱟᱱ ᱛᱮ ᱛᱟᱦᱮᱱ ᱛᱟᱵᱚᱱ ᱯᱮ᱾ ᱢᱟ ᱮᱱᱠᱷᱟᱱ ᱱᱤᱛᱚᱜ ᱱᱩᱭ ᱟᱵᱚ ᱱᱚᱣᱟ ᱥᱟᱜᱮᱱ ᱠᱚᱢᱮᱰᱤᱭᱟᱱ ᱥᱟᱜᱮᱱ ᱢᱮᱞᱟᱱ ᱜᱮ ᱟᱹᱰᱤ ᱡᱟᱦᱟᱸᱭ ᱥᱚᱦᱚᱨ ᱥᱮᱴᱮᱨ ᱠᱟᱱ ᱛᱟᱵᱚᱱ ᱫᱚᱭ᱾ ᱜᱩᱨᱩ ᱜᱚᱢᱠᱮ ᱥᱮᱱᱴᱟᱨ ᱯᱷᱚᱨ ᱠᱮᱨᱤᱭᱟᱨ ᱴᱨᱟᱱᱥᱯᱷᱚᱨᱢᱮᱥᱚᱱ, ᱱᱚᱰᱮ ᱱᱚᱣᱟ ᱫᱚ ᱫᱚᱠᱟᱱ᱾ ᱱᱚᱛᱮ ᱱᱚᱜᱼᱚᱭ ᱱᱚᱝᱠᱟ ᱞᱚᱥᱚᱫ ᱟᱠᱟᱱᱟ ᱟᱹᱰᱤ ᱡᱳᱨ᱾ ᱦᱮᱸ, ᱱᱚᱛᱮ ᱫᱷᱟᱨᱮ ᱥᱮᱫ ᱯᱟᱛᱟ ᱴᱟᱺᱰᱤ ᱨᱮᱫᱚ ᱮᱠᱫᱚᱢ ᱞᱚᱥᱚᱫ ᱵᱟᱹᱱᱩᱜᱼᱟ, ᱴᱷᱤᱠ ᱟᱪᱷᱮ? ᱚᱸᱰᱮ ᱜᱮ ᱞᱚᱥᱚᱫ ᱢᱮᱱᱟᱜᱼᱟ᱾ ᱟᱨ ᱱᱚᱸᱰᱮ ᱯᱮ ᱧᱮᱞ ᱮᱫᱟ, ᱱᱚᱛᱮ ᱫᱚ ᱟᱥᱚᱞᱮ, ᱟᱨ ᱱᱚᱣᱟ ᱡᱩᱢᱤᱫ ᱤᱱᱴᱟᱨᱯᱨᱟᱭᱤᱡᱽ ᱫᱚ ᱚᱸᱰᱮ ᱯᱮ ᱧᱮᱞ ᱮᱫᱟ᱾ ᱟᱨ ᱚᱸᱰᱮ ᱱᱚᱣᱟ ᱡᱩᱢᱤᱫ ᱤᱱᱴᱟᱨᱯᱨᱟᱭᱤᱡᱽ᱾ ᱥᱟᱶᱛᱮ ᱯᱷᱚᱠᱤᱨ ᱢᱟᱱᱰᱤ ᱜᱚᱢᱠᱮ, ᱥᱚᱢᱟᱡᱽ ᱵᱚᱱ ᱧᱟᱢ ᱟᱠᱟᱫᱮᱭᱟ ᱟᱵᱚ ᱠᱚ ᱛᱟᱞᱟᱨᱮ᱾ ᱟᱨ ᱱᱚᱛᱮ ᱦᱚᱸ ᱠᱷᱮᱨᱣᱟᱞ ᱯᱟᱧᱪᱤ ᱢᱚᱦᱚᱞ, ᱱᱚᱰᱮ ᱥᱩᱫᱷᱩ ᱞᱩᱜᱽᱲᱤᱡ ᱫᱚᱠᱟᱱ᱾ ᱫᱚᱢᱮ ᱵᱷᱤᱲ ᱜᱮᱭᱟ᱾ ᱟᱨ ᱱᱚᱰᱮ ᱢᱮᱱᱟᱜᱼᱟ ᱩᱯᱮᱞ ᱢᱟᱨᱴ, ᱱᱚᱣᱟ ᱯᱮ ᱧᱟᱢ ᱮᱫᱟ, ᱱᱚᱣᱟᱴᱟᱜ ᱫᱚ ᱦᱩᱭᱩᱜ ᱠᱟᱱᱟ ᱩᱯᱮᱞ ᱢᱟᱨᱴ᱾ ᱟᱨ ᱱᱚᱣᱟᱴᱟᱜ ᱫᱚᱠᱟᱱ ᱨᱮᱫᱚ ᱧᱩᱛᱩᱢ ᱵᱟᱹᱱᱩᱜᱼᱟ, ᱚᱱᱟᱛᱮ ᱵᱟᱹᱧ ᱫᱮᱠᱷᱟᱣ ᱞᱮᱫᱟ᱾ ᱦᱚᱭᱛᱳ ᱵᱷᱤᱛᱤᱨ ᱨᱮ, ᱵᱟᱝ, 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 ᱵᱟᱠᱚ ᱮᱢ ᱠᱟᱫᱟ᱾ ᱚᱠᱟ ᱞᱮᱠᱟᱨᱮ ᱦᱤᱲᱤᱧ ᱠᱟᱫᱟ ᱠᱚ ᱦᱚᱭᱛᱳ, ᱠᱤᱱᱛᱩ ᱱᱚᱣᱟᱴᱟᱜ ᱦᱩᱭᱩᱜ ᱠᱟᱱᱟ ᱩᱯᱮᱞ ᱢᱟᱨᱴ ᱱᱚᱣᱟ ᱫᱷᱟᱨᱮ᱾ ᱟᱨ ᱟᱪᱪᱷᱟ, ᱟᱪᱪᱷᱟ, ᱟᱪᱪᱷᱟ᱾ ᱱᱚᱰᱮ ᱟᱨᱚ ᱛᱟᱞᱟᱨᱮ ᱟᱨᱚ ᱰᱤᱵᱷᱟᱭᱰᱮᱰ ᱢᱮᱱᱟᱜᱼᱟ, ᱢᱟᱱᱮ ᱤᱭᱟᱹ ᱢᱮᱱᱟᱜᱼᱟ, ᱯᱷᱟᱸᱠᱟ ᱢᱮᱱᱟᱜᱼᱟ, ᱵᱷᱟᱜᱽ ᱠᱚᱨᱟ ᱟᱨᱠᱤ᱾ ᱟᱫᱚ ᱛᱟᱦᱚᱞᱮ ᱱᱚᱣᱟ ᱫᱚ ᱩᱯᱮᱞ ᱢᱟᱨᱴ᱾ ᱱᱚᱣᱟ ᱱᱚᱰᱮ ᱜᱮᱸᱫᱟᱜ ᱠᱚᱯᱮ ᱧᱮᱞ ᱮᱫᱟ᱾ ᱟᱨ ᱱᱚᱜᱼᱚ ᱱᱚᱝᱠᱟ ᱞᱚᱥᱚᱫ ᱟᱠᱟᱱᱟ᱾ ᱟᱫᱚ ᱞᱚᱥᱚᱫ ᱨᱮᱜᱮ ᱛᱟᱲᱟᱢ ᱵᱟᱲᱟ ᱦᱩᱭᱩᱜ ᱠᱟᱱᱟ᱾ ᱪᱤᱠᱟᱹᱭᱟᱢ, ᱯᱚᱨᱚᱵᱽ ᱵᱚᱞᱮ ᱠᱟᱛᱷᱟ, ᱧᱮᱞ ᱜᱮ ᱦᱩᱭᱩᱜᱼᱟ, ᱢᱤᱫ ᱫᱤᱱ ᱜᱮ ᱦᱩᱭᱩᱜᱼᱟ, ᱦᱮᱸ ᱥᱮ? ᱟᱨ ᱱᱚᱛᱮ ᱤᱧ ᱟᱨ ᱱᱚᱛᱮ ᱦᱚᱸ᱾ ᱚᱸᱰᱮ ᱪᱮᱫ ᱚᱞ ᱢᱮᱱᱟᱜᱼᱟ? ᱵᱟᱹᱧ ᱧᱮᱞ ᱞᱮᱫᱟ, ᱟᱹᱰᱤ ᱪᱮᱛᱟᱱ ᱨᱮ ᱵᱮᱱᱟᱨ ᱠᱚ ᱴᱟᱸᱜᱟᱣ ᱠᱟᱜᱼᱟ, ᱵᱟᱝ ᱧᱮᱞᱚᱜ ᱠᱟᱱᱟ᱾ ᱱᱚᱣᱟ ᱫᱚ ᱩᱯᱮᱞ ᱢᱟᱴᱷ ᱡᱚᱡᱚᱢ ᱫᱷᱟᱨᱮ, ᱟᱨ ᱱᱚᱣᱟ ᱫᱷᱟᱨᱮ ᱦᱩᱭᱩᱜ ᱠᱟᱱᱟ ᱯᱨᱚᱛᱤᱢᱟ ᱯᱟᱧᱪᱤ ᱥᱮᱱᱴᱟᱨ, ᱚᱱᱟ ᱫᱷᱟᱨᱮ᱾ ᱵᱟᱵᱟᱨᱮ, ᱵᱟᱵᱟᱨᱮ᱾ ᱢᱤᱫᱴᱟᱝ ᱢᱤᱫᱴᱟᱝ ᱱᱚᱣᱟ ᱵᱷᱟᱜᱽ ᱤᱧ ᱠᱚᱢᱯᱞᱤᱴ ᱫᱟ, ᱦᱮᱸ ᱥᱮ᱾ ᱡᱟᱛᱮ ᱠᱚᱨᱮ ᱪᱮᱫ ᱪᱮᱫ ᱫᱚᱠᱟᱱ ᱠᱚ ᱦᱮᱡ ᱞᱮᱱᱟ, ᱱᱚᱜᱼᱚᱭ ᱯᱟᱨᱟᱭᱱᱤ, ᱱᱚᱰᱮ ᱜᱮᱸᱫᱟᱜ ᱫᱚᱠᱟᱱ, ᱟᱨ ᱱᱚᱣᱟ ᱫᱷᱟᱨᱮ ᱦᱚᱸ ᱱᱚᱜᱼᱚᱭ ᱟᱨ ᱱᱚᱛᱮ ᱢᱮᱱᱟᱜᱼᱟ ᱥᱩᱫᱷᱩ ᱵᱮᱜᱽ ᱫᱚᱠᱟᱱ, ᱵᱷᱮᱱᱤᱴᱤ ᱵᱮᱜᱽ ᱠᱚ ᱜᱚᱜᱚ ᱦᱚᱲ ᱞᱟᱹᱜᱤᱫ, ᱥᱩᱫᱷᱩ ᱢᱟᱛᱨᱚ ᱜᱚᱜᱚ ᱦᱚᱲ ᱞᱟᱹᱜᱤᱫ ᱜᱮ᱾ ᱟᱨ ᱤᱪᱟᱹᱜ ᱜᱟᱲ ᱵᱩᱠ ᱥᱴᱚᱞ ᱱᱚᱣᱟ ᱫᱷᱟᱨᱮ᱾ ᱟᱨ ᱱᱚᱰᱮ ᱢᱮᱱᱟᱜᱼᱟ ᱠᱷᱮᱨᱣᱟᱞ ᱯᱟᱵᱽᱞᱤᱠᱮᱥᱚᱱ, ᱚᱸᱰᱮ ᱵᱮᱱ ᱧᱟᱢ ᱮᱫᱟ᱾ ᱟᱨ ᱯᱩᱛᱷᱤ ᱫᱚᱠᱟᱱ, ᱢᱟᱱᱮ ᱥᱟᱱᱟᱢ ᱞᱮᱠᱟᱱᱟᱜ ᱯᱩᱛᱷᱤ ᱧᱟᱢᱚᱜᱼᱟ, ᱡᱟᱦᱟᱸᱭ ᱠᱚ ᱵᱤᱥᱥᱚᱵᱤᱫᱽᱫᱟᱞᱚᱭ ᱦᱟᱹᱨᱤᱡ ᱥᱟᱱᱟᱢ ᱞᱮᱠᱟᱱᱟᱜ ᱯᱩᱛᱷᱤ᱾ ᱱᱚᱰᱮ ᱴᱩᱨᱟᱹ ᱵᱩᱨᱩ ᱵᱳᱭ ᱫᱚᱠᱟᱱ᱾ ᱢᱮᱱᱠᱷᱟᱱ ᱟᱞᱮ ᱡᱚᱛᱚ ᱥᱚᱢᱚᱭ ᱨᱮ ᱜᱟᱹᱰᱤ ᱞᱮ ᱟᱲᱟᱜᱟ, ᱟᱞᱚᱯᱮ ᱛᱟᱲᱟᱢ ᱜᱚᱫᱟ᱾ ᱪᱮᱫᱟᱜ ᱥᱮ ᱱᱤᱛᱚᱜ ᱯᱨᱚᱪᱩᱨ ᱯᱚᱨᱤᱢᱟᱱᱮ ᱨᱳᱰ ᱡᱟᱢ ᱢᱮᱱᱟᱜᱼᱟ᱾ ᱱᱚᱣᱟᱴᱟᱜ ᱞᱟᱭᱤᱱ ᱤᱧ ᱠᱟᱵᱷᱟᱨ ᱞᱮᱜᱮ, ᱱᱚᱣᱟᱴᱟᱜ ᱞᱟᱭᱤᱱ ᱨᱮ ᱯᱨᱚᱪᱩᱨ ᱥᱚᱢᱚᱥᱥᱟ ᱥᱨᱤᱥᱴᱤᱜᱼᱟ᱾ ᱟᱨ ᱱᱚᱜᱼᱚᱭ ᱤᱧ ᱪᱟᱞᱟᱜ ᱠᱟᱱᱟ᱾ ᱡᱚᱜᱚᱱᱱᱟᱛᱷ ᱠᱤᱥᱠᱩ ᱰᱟᱵᱟᱫᱟ, ᱥᱤᱸᱫᱩᱨᱟᱹ ᱵᱷᱟᱜᱽᱱᱤ ᱛᱟᱹᱠᱤᱱ ᱯᱟᱸᱡᱟᱭᱮᱫ ᱵᱮᱱᱟ, ᱮᱥᱴᱮᱡ ᱥᱟᱢᱟᱝ ᱛᱮᱵᱮᱱ ᱦᱤᱡᱩᱜᱼᱟ᱾ ᱯᱷᱟᱞᱜᱩᱱ ᱴᱩᱰᱩ, ᱡᱟᱦᱟᱸ ᱨᱮᱜᱮ ᱢᱮᱱᱟᱜ ᱢᱮᱭᱟ, ᱩᱥᱟᱹᱨᱟ ᱥᱴᱮᱡ ᱥᱮᱫ ᱦᱤᱡᱩᱜᱼᱟ᱾ ᱨᱟᱢᱠᱨᱤᱥᱱᱚ ᱢᱟᱱᱰᱤ ᱠᱟᱰᱚᱨᱤᱭᱟ, ᱟᱹᱵᱤᱱ ᱡᱟᱦᱟᱸ ᱨᱮᱜᱮ ᱵᱤᱱ ᱛᱟᱦᱮᱱᱟ, ᱥᱴᱮᱡ ᱥᱟᱢᱟᱝ ᱛᱮᱵᱤᱱ ᱦᱤᱡᱩᱜᱼᱟ᱾ ᱟᱨ ᱱᱚᱰᱮ ᱦᱚᱸ ᱜᱮᱸᱫᱟᱜ ᱫᱚᱠᱟᱱ, ᱟᱨ ᱱᱚᱛᱮ ᱢᱟᱨᱥᱟᱞ ᱵᱟᱢᱵᱮᱨ ᱟᱨ ᱵᱳᱭ ᱫᱚᱠᱟᱱ, ᱯᱩᱛᱷᱤ ᱫᱚᱠᱟᱱ, ᱱᱚᱰᱮ ᱠᱚ ᱧᱮᱞᱮᱫ ᱠᱚᱣᱟ᱾ ᱢᱟᱨᱥᱟᱞ ᱯᱟᱣᱟᱨ ᱯᱟᱵᱽᱞᱤᱠᱮᱥᱚᱱ, ᱟᱹᱰᱤ ᱢᱟᱨᱟᱝ ᱫᱚᱠᱟᱱ ᱠᱟᱱᱟ᱾ ᱟᱨ ᱱᱚᱛᱮ ᱱᱚᱰᱮ ᱫᱚ ᱦᱩᱭᱩᱜ ᱠᱟᱱᱟ ᱥᱟᱨ ᱥᱟᱹᱜᱩᱱ ᱯᱩᱛᱷᱤ ᱜᱟᱫᱟᱱ᱾ ᱟᱨ ᱱᱚᱣᱟ ᱦᱚᱸ ᱢᱟᱨᱥᱟᱞ ᱵᱟᱢᱵᱮᱨ ᱨᱮᱱᱟᱜ ᱜᱮ ᱠᱟᱱᱟ, ᱱᱚᱛᱮ ᱦᱟᱹᱨᱤᱡ᱾ ᱟᱨ ᱱᱚᱣᱟ ᱨᱟᱥᱛᱟ ᱨᱮᱱᱟᱜ ᱚᱵᱚᱥᱛᱟ ᱱᱚᱰᱮ ᱯᱮ ᱧᱮᱞ ᱮᱫᱟ, ᱱᱚᱜᱼᱚᱭ ᱱᱚᱜᱼᱚ ᱱᱚᱝᱠᱟ ᱛᱟᱲᱟᱢ ᱵᱟᱲᱟ ᱦᱩᱭᱩᱜ ᱠᱟᱱᱟ ᱞᱚᱥᱚᱫ ᱨᱮ᱾ ᱪᱤᱠᱟᱹᱭᱟᱢ, ᱫᱟᱜ ᱡᱟᱹᱯᱩᱫ ᱨᱮᱫᱚ ᱱᱚᱝᱠᱟ ᱜᱮ᱾ ᱟᱨ ᱱᱚᱰᱮ ᱠᱚ ᱛᱤᱸᱜᱩ ᱡᱟᱣᱨᱟ ᱟᱠᱟᱱ ᱛᱟᱵᱚᱱᱟ, ᱚᱱᱟᱜᱮ ᱚᱠᱟ ᱥᱮᱫ ᱠᱚ ᱪᱟᱞᱟᱜᱼᱟ ᱵᱟᱠᱚ ᱵᱩᱡᱷᱟᱹᱣ ᱫᱟᱲᱮᱭᱟᱜ ᱠᱟᱱᱟ᱾ ᱟᱨ ᱥᱩᱫᱷᱩ ᱢᱟᱛᱨᱚ ᱯᱳᱭᱞᱳ ᱨᱮᱱᱟᱜ ᱡᱟᱦᱟᱸ ᱰᱤᱵᱷᱟᱭᱰᱮᱰ ᱠᱟᱫᱟ ᱠᱚ, ᱚᱱᱟ ᱫᱚᱠᱟᱱ ᱠᱚᱧ ᱫᱮᱠᱷᱟᱣ ᱮᱫᱟ ᱱᱚᱣᱟ ᱫᱷᱟᱨᱮ᱾ ᱟᱥᱚᱞᱮ ᱞᱚᱜᱚᱱ ᱞᱚᱜᱚᱱ ᱛᱟᱲᱟᱢ ᱵᱟᱝ ᱜᱟᱱᱚᱜ ᱠᱟᱱᱟ᱾ ᱟᱨ ᱱᱚᱛᱮ ᱨᱮ ᱢᱟᱨᱮ ᱜᱟᱛᱮ ᱧᱟᱯᱟᱢ ᱦᱩᱭ ᱠᱟᱱᱟ᱾ ᱟᱨ ᱱᱚᱣᱟ ᱫᱷᱟᱨᱮ ᱱᱚᱛᱮ ᱜᱮᱸᱫᱟᱜ ᱫᱚᱠᱟᱱ ᱠᱚ ᱟᱹᱰᱤ ᱡᱟᱹᱥᱛᱤ᱾ ᱱᱚᱛᱮ ᱥᱴᱚᱞ ᱧᱩᱛᱩᱢ ᱠᱚᱦᱚᱸ ᱵᱟᱠᱚ ᱮᱢ ᱠᱟᱫᱟ, ᱵᱟᱹᱧ ᱵᱩᱡᱽ ᱫᱟᱲᱮᱭᱟᱜ ᱠᱟᱱᱟ ᱪᱮᱫ ᱥᱴᱚᱞ ᱠᱟᱱᱟ᱾ ᱵᱟᱵᱟ ᱨᱮ ᱵᱟᱵᱟ ᱨᱮ᱾ ᱱᱚᱣᱟ ᱞᱚᱥᱚᱫ ᱠᱚ ᱜᱟᱹᱨᱤ ᱡᱟᱣᱨᱟ ᱟᱠᱟᱫ ᱵᱩᱨᱩ ᱞᱮᱠᱟ᱾ ᱚᱱᱟ ᱫᱚ ᱠᱷᱮᱨᱣᱟᱞ ᱴᱮᱠᱥᱴᱟᱭᱤᱞ᱾ ᱱᱚᱜᱼᱚᱭ ᱱᱚᱰᱮ ᱢᱟᱨᱟᱝ ᱜᱮᱭᱟ ᱦᱚᱭᱛᱳ, ᱱᱚᱰᱮ ᱠᱷᱚᱱᱟᱜ ᱱᱚᱰᱮ᱾ ᱟᱨ ᱚᱸᱰᱮ ᱢᱤᱫᱴᱟᱝ ᱢᱮᱱᱟᱜᱼᱟ, ᱪᱮᱫ ᱢᱮᱱᱟᱜᱼᱟ, ᱥᱟᱨᱮ ᱥᱩᱛᱟᱹᱢ ᱯᱟᱹᱧᱪᱤ ᱜᱟᱫᱟᱱ᱾ ᱟᱪᱪᱷᱟ, ᱱᱚᱣᱟ ᱫᱷᱟᱨᱮ ᱫᱚ ᱵᱟᱝ, ᱦᱟᱱᱟ ᱫᱷᱟᱨᱮ ᱛᱤᱧ ᱟᱹᱪᱩᱨᱚᱜᱼᱟ᱾ ᱟᱨ ᱱᱚᱣᱟ ᱫᱚ ᱯᱳᱭᱞᱳ ᱞᱟᱭᱤᱱ᱾ ᱟᱨ ᱱᱚᱣᱟ ᱫᱷᱟᱨᱮ ᱟᱨ ᱢᱤᱫᱴᱟᱝ ᱫᱚᱠᱟᱱ ᱢᱮᱱᱟᱜᱼᱟ ᱱᱚᱛᱮ᱾ ᱟᱪᱪᱷᱟ, ᱢᱟᱲᱟᱝ ᱠᱩᱲᱤᱭᱟᱜ ᱟᱲᱟᱝ ᱛᱮᱜᱮ ᱵᱚᱱ ᱥᱮᱨᱮᱧ ᱞᱮᱠᱷᱟᱱ ᱵᱟᱭ ᱜᱟᱱᱚᱜᱼᱟ? ᱴᱷᱤᱠ ᱜᱮᱭᱟ? ᱛᱤᱨᱞᱟᱹ ᱦᱟᱸᱜ᱾ ᱞᱚᱥᱚᱫ ᱨᱮ ᱚᱱᱟ ᱫᱚ ᱵᱷᱩᱞ ᱠᱟᱛᱮ ᱟᱞᱚᱯᱮ ᱵᱚᱞᱚᱜᱼᱟ᱾ ᱡᱟᱦᱟᱸ ᱞᱚᱥᱚᱫ, ᱱᱚᱜᱼᱚ ᱱᱟ ᱞᱚᱥᱚᱫ ᱨᱮ ᱛᱟᱲᱟᱢ ᱠᱚ ᱵᱟᱝ ᱡᱩᱛᱩᱜ ᱠᱟᱱᱟ, ᱱᱚᱜᱼᱚ ᱱᱚᱝᱠᱟ, ᱦᱮᱸ ᱥᱮ᱾ ᱱᱚᱣᱟ ᱫᱚ ᱫᱚᱠᱟᱱ ᱥᱮᱫ ᱜᱮ ᱞᱚᱥᱚᱫ, ᱯᱟᱛᱟ ᱴᱟᱺᱰᱤ ᱨᱮᱫᱚ ᱞᱚᱥᱚᱫ ᱫᱚ ᱵᱟᱹᱱᱩᱜᱼᱟ᱾ ᱟᱨ ᱱᱚᱛᱮ ᱱᱩᱠᱩ ᱱᱚᱰᱮ ᱵᱷᱤᱲ ᱯᱮ ᱧᱮᱞ ᱮᱫᱟ, ᱚᱠᱟ ᱥᱮᱫ ᱠᱚ ᱪᱟᱞᱟᱜᱼᱟ ᱵᱟᱠᱚ ᱵᱩᱡᱽ ᱫᱟᱲᱮᱭᱟᱜ ᱠᱟᱱᱟ᱾ ᱤᱧ ᱞᱮᱠᱟᱣ ᱠᱟᱱᱟ ᱠᱚ, ᱤᱧ ᱦᱚᱸ ᱚᱱᱠᱟ ᱜᱮ, ᱚᱠᱟ ᱥᱮᱫ ᱤᱧ ᱪᱟᱞᱟᱜ ᱵᱟᱹᱧ ᱵᱩᱡᱽ ᱫᱟᱲᱮᱭᱟᱜ ᱠᱟᱱᱟ᱾ ᱟᱨ ᱱᱚᱜᱼᱚ ᱱᱚᱛᱮ ᱪᱮᱫ ᱠᱚ ᱦᱮᱢᱟᱱᱤ ᱦᱮᱢᱵᱨᱚᱢ, ᱦᱮᱢᱵᱨᱚᱢ ᱜᱮᱸᱫᱟᱜ ᱫᱚᱠᱟᱱ᱾ ᱵᱮᱱᱟᱨ ᱠᱚ ᱴᱷᱤᱠ ᱴᱷᱟᱠ ᱟᱥᱚᱞᱮ ᱵᱟᱝ ᱧᱮᱞᱚᱜ ᱠᱟᱱᱟ ᱱᱩᱱᱟᱹᱜ ᱵᱷᱤᱲ ᱨᱮ, ᱟᱨ ᱞᱚᱥᱚᱫ ᱮᱢᱚᱱ ᱞᱚᱥᱚᱫ ᱛᱷᱚᱨᱚ ᱵᱚᱠᱚ ᱠᱟᱫᱟᱭ ᱥᱮ᱾ ᱟᱨ ᱱᱚᱜᱼᱚᱭ ᱛᱟᱲᱟᱛᱟᱲᱤ ᱵᱟᱹᱧ ᱛᱟᱲᱟᱢ ᱫᱟᱲᱮᱭᱟᱜ ᱠᱟᱱᱟ ᱱᱚᱛᱮ ᱠᱷᱚᱱᱟᱜ ᱦᱟᱱᱛᱮ᱾ ᱱᱚᱝᱠᱟ ᱚᱵᱚᱥᱛᱷᱟ, ᱵᱟᱵᱟᱨᱮ᱾ ᱦᱮᱸ, ᱟᱹᱰᱤ ᱠᱚᱥᱴᱚ ᱛᱮ ᱛᱟᱲᱟᱢ ᱵᱟᱲᱟ ᱦᱩᱭᱩᱜ ᱠᱟᱱᱟ᱾ ᱟᱨ ᱱᱚᱣᱟ ᱫᱷᱟᱨᱮ ᱱᱚᱜᱼᱚᱭ ᱟᱹᱰᱤ ᱟᱥᱛᱮ ᱟᱥᱛᱮ ᱛᱟᱲᱟᱢ ᱦᱩᱭᱩᱜ ᱠᱟᱱᱟ᱾ ᱟᱨ ᱱᱚᱰᱮ ᱦᱩᱭᱩᱜ ᱠᱟᱱᱟ ᱨᱤᱢᱤᱞ, ᱨᱤᱢᱤᱞ ᱥᱟᱹᱲᱤ ᱥᱮ ᱪᱮᱫ ᱠᱟᱱᱟ, ᱡᱟᱭᱦᱳᱠ ᱠᱟᱱᱟ, ᱵᱟᱝ ᱧᱮᱞᱚᱜ ᱠᱟᱱᱟ ᱧᱩᱛᱩᱢ ᱠᱚ᱾ ᱰᱤᱡᱟᱭᱤᱱ ᱵᱷᱟᱵᱽ ᱠᱚ ᱚᱞ ᱠᱟᱫᱟ, ᱵᱟᱹᱧ ᱵᱩᱡᱽ ᱫᱟᱲᱮᱭᱟᱜ ᱠᱟᱱᱟ᱾ ᱦᱮᱸ, ᱨᱤᱢᱤᱞ ᱜᱮ᱾ ᱚᱠᱚᱭ ᱠᱚᱣᱟᱜ ᱡᱩᱛᱟᱹ ᱪᱚᱝ ᱯᱚᱪᱚᱨ ᱴᱷᱤᱠ ᱠᱟᱱᱟ᱾ ᱱᱚᱜᱼᱚᱭ ᱱᱚᱛᱮ ᱯᱟᱹᱧᱪᱤ ᱫᱚᱠᱟᱱ᱾ ᱱᱚᱜᱼᱚᱭ ᱪᱮᱫ ᱞᱮᱠᱟ ᱱᱚᱣᱟ ᱠᱚᱨᱮ ᱦᱟᱥᱟ ᱠᱚ ᱮᱠᱵᱟᱨᱮ ᱠᱚ ᱯᱚᱨᱤᱥᱠᱟᱨ ᱪᱟᱵᱟ ᱟᱠᱟᱫᱟ, ᱦᱮᱸ? ᱡᱟᱴᱟᱜ ᱡᱟᱴᱟᱜ ᱛᱮ, ᱢᱟᱱᱮ ᱩᱱᱟᱹᱜ ᱞᱮᱵᱮᱫ ᱞᱮᱵᱮᱫ ᱛᱮ᱾ ᱚᱱᱛᱮ ᱫᱚ ᱯᱟᱛᱟ ᱴᱟᱺᱰᱤ᱾ ᱤᱧ ᱫᱚ ᱱᱤᱛᱚᱜ ᱫᱚ ᱫᱚᱠᱟᱱᱤᱧ ᱫᱟᱬᱟᱭᱮᱫᱟ᱾ ᱱᱚᱜᱼᱚᱭ ᱫᱚᱠᱟᱱ ᱠᱚ ᱧᱮᱞ ᱛᱟᱵᱚᱱ ᱯᱮ, ᱱᱚᱣᱟ ᱫᱚ ᱦᱩᱭᱩᱜ ᱠᱟᱱᱟ ᱠᱷᱮᱨᱣᱟᱞ ᱵᱚᱥᱛᱨᱟᱞᱚᱭ, ᱚᱱᱮ ᱚᱸᱰᱮ᱾ ᱟᱨ ᱤᱧ ᱫᱚ ᱟᱥᱚᱞᱮᱧ ᱫᱮᱠᱷᱟᱣ ᱮᱫᱟ ᱡᱮ ᱚᱠᱟ ᱚᱠᱟ ᱪᱮᱫ ᱪᱮᱫ ᱫᱚᱠᱟᱱ ᱦᱮᱡ ᱠᱟᱱᱟ᱾ ᱱᱩᱠᱩᱣᱟᱜ ᱫᱚ ᱟᱥᱚᱞᱮ ᱵᱮᱱᱟᱨ ᱵᱟᱹᱱᱩᱜᱼᱟ ᱱᱚᱰᱮ, ᱧᱩᱛᱩᱢ ᱨᱮᱱᱟᱜ ᱵᱟᱹᱧ ᱞᱟᱹᱭ ᱫᱟᱲᱮᱭᱟᱜ ᱠᱟᱱᱟ᱾ ᱱᱚᱣᱟ ᱦᱩᱭᱩᱜ ᱠᱟᱱᱟ ᱵᱤᱫᱩ ᱪᱟᱸᱫᱟᱱ ᱠᱞᱚᱛᱷ ᱥᱴᱳᱨ᱾ ᱟᱨ ᱞᱚᱥᱚᱫ ᱨᱮ ᱦᱚᱸ ᱱᱚᱝᱠᱟ ᱠᱚ ᱛᱟᱲᱟᱢ ᱮᱫᱟ ᱦᱚᱲ᱾ ᱡᱚᱛᱚ ᱦᱚᱲᱟᱜ ᱥᱮᱢ ᱠᱮᱥ᱾ ᱦᱮᱸ, ᱡᱚᱦᱟᱨ ᱜᱮ᱾ ᱟᱨ ᱞᱚᱥᱚᱫ ᱢᱚᱥᱚᱫ ᱱᱚᱝᱠᱟ ᱠᱚ ᱚᱲᱮᱡ ᱤᱫᱤᱭᱮᱫᱟ, ᱡᱩᱛᱟᱹ ᱠᱚᱠᱚ ᱚᱲᱮᱡ ᱪᱟᱠᱟᱲ ᱤᱫᱤᱭᱮᱫ ᱛᱟᱠᱚᱣᱟ ᱱᱚᱜᱼᱚᱭ᱾ ᱦᱮᱸ, ᱞᱟᱹᱭ ᱫᱟᱠᱚ, ᱚᱠᱚᱭ ᱞᱟᱹᱭ ᱫᱟ, "ᱤᱧ ᱫᱚ ᱡᱩᱛᱟᱹ ᱜᱮ ᱵᱟᱹᱧ ᱦᱚᱨᱚᱜᱟ", ᱱᱚᱜᱼᱚᱭ ᱱᱚᱜᱼᱚ ᱱᱚᱝᱠᱟ ᱚᱵᱚᱥᱛᱟ᱾ ᱟᱫᱚᱢ ᱪᱤᱠᱟᱹᱭᱟ, ᱚᱱᱠᱟᱱ ᱜᱮᱭᱟ ᱯᱚᱨᱚᱵᱽ ᱯᱟᱛᱟ ᱧᱮᱞ ᱜᱮ᱾ ᱟᱨ ᱱᱚᱜᱼᱚᱭ ᱱᱚᱝᱠᱟ, ᱱᱚᱜᱼᱚᱭ ᱛᱷᱤᱭᱟᱹ ᱛᱷᱟᱯᱮ, ᱛᱷᱤᱭᱟᱹ ᱛᱷᱟᱯᱮ ᱞᱚᱥᱚᱫ᱾ ᱟᱨ ᱚᱱᱠᱟ ᱡᱩᱛᱟᱹ ᱠᱚ ᱵᱚᱡ ᱞᱮᱱᱠᱷᱟᱱ ᱫᱚ ᱡᱷᱟᱢᱮᱞᱟ ᱜᱮᱭᱟ᱾ ᱚᱱᱮ ᱚᱱᱛᱮ, ᱟᱨ ᱚᱱᱛᱮ ᱦᱩᱭᱩᱜ ᱠᱟᱱᱟ ᱥᱤᱝ ᱥᱤᱨᱡᱚᱱ, ᱟᱪᱪᱷᱟ, ᱥᱤᱝ ᱥᱤᱨᱡᱚᱱ ᱥᱟᱹᱨᱤ ᱥᱟᱨᱡᱚᱢ ᱯᱩᱛᱷᱤ ᱫᱚᱠᱟᱱ᱾ ᱱᱚᱜᱼᱚᱭ ᱞᱚᱥᱚᱫ ᱪᱮᱫ ᱞᱮᱠᱟ ᱡᱟᱣᱨᱟ ᱟᱠᱟᱱᱟ, ᱡᱚᱛᱚ ᱱᱚᱜᱼᱚ ᱱᱟ ᱞᱚᱥᱚᱫ ᱫᱚ ᱠᱟᱹᱴᱤᱡ ᱤᱭᱟᱹ ᱠᱟᱛᱮ ᱜᱮ ᱠᱟᱹᱴᱤᱡ ᱠᱚ ᱛᱟᱲᱟᱢ ᱮᱫᱟ, ᱟᱹᱰᱤ ᱥᱟᱵᱫᱷᱟᱱ ᱛᱮ, ᱧᱩᱨᱩ ᱞᱮᱱᱠᱷᱟᱱ ᱮᱠᱵᱟᱨᱮ ᱛᱷᱚᱯᱨᱚ, ᱦᱮᱸ ᱥᱮ᱾ ᱟᱪᱪᱷᱟ, ᱱᱤᱛᱚᱜ ᱫᱚ ᱯᱩᱨᱟᱹ ᱮᱠᱵᱟᱨᱮ ᱢᱩᱪᱟᱹᱫ ᱫᱷᱟᱹᱨᱤᱡ ᱤᱧ ᱪᱟᱞᱟᱜ ᱠᱟᱱᱟ᱾ ᱟᱥᱛᱮ ᱪᱚᱞᱚ᱾ ᱟᱨ ᱠᱟᱹᱴᱤᱡ ᱠᱟᱹᱴᱤᱡ ᱱᱟᱱᱟ ᱦᱩᱱᱟᱹᱨ ᱡᱩᱛᱟᱹ ᱠᱚ ᱦᱚᱨᱚᱜ ᱟᱹᱜᱩᱭᱟ᱾ ᱟᱨ ᱱᱚᱛᱮ ᱢᱮᱱᱟᱜᱼᱟ ᱞᱩᱜᱩ ᱵᱟᱵᱟ ᱰᱨᱮᱥᱮᱥ ᱱᱚᱰᱮ, ᱱᱚᱜᱼᱚ ᱱᱚᱣᱟᱴᱟᱜ᱾ ᱱᱚᱛᱮ, ᱟᱨ ᱱᱚᱛᱮ ᱯᱮ ᱧᱮᱞᱮᱫ ᱠᱚᱣᱟ, ᱱᱚᱰᱮ ᱛᱟᱲᱟᱢ ᱵᱟᱲᱟ ᱛᱮ ᱡᱚᱛᱚ ᱠᱚ ᱩᱫᱽᱜᱟᱹᱨ ᱪᱟᱵᱟᱣ ᱠᱟᱱᱟ᱾ ᱱᱚᱜᱼᱚ ᱱᱚᱝᱠᱟ ᱞᱚᱥᱚᱫ ᱡᱟᱣᱨᱟ ᱴᱷᱤᱠ ᱠᱟᱱᱟ᱾ ᱦᱮᱸ, ᱠᱩᱞᱦᱤ ᱛᱮᱠᱚ ᱜᱟᱹᱨᱤ ᱡᱟᱣᱨᱟ ᱟᱠᱟᱜᱼᱟ᱾ ᱟᱨ ᱱᱚᱜᱼᱚ ᱱᱚᱝᱠᱟ ᱱᱚᱝᱠᱟ ᱞᱚᱥᱚᱫ ᱨᱮ ᱪᱮᱫ ᱞᱮᱠᱟ ᱠᱚ ᱛᱟᱲᱟᱢ ᱮᱫᱟ, ᱠᱟᱹᱴᱤᱡ ᱧᱮᱞ ᱠᱚ ᱛᱟᱵᱚᱱ ᱯᱮ᱾ ᱟᱹᱰᱤ ᱵᱮᱞᱮᱱᱥ ᱠᱟᱛᱮ ᱛᱟᱲᱟᱢ ᱦᱩᱭᱩᱜ ᱠᱟᱱᱟ᱾ ᱟᱫᱚ ᱤᱧ ᱫᱚ ᱠᱟᱹᱴᱤᱡ ᱞᱚᱜᱚᱱᱤᱧ ᱛᱟᱲᱟᱢ ᱞᱟᱹᱜᱤᱫ ᱦᱟᱸᱜ ᱠᱷᱟᱱ᱾ ᱟᱨ ᱚᱱᱟ ᱨᱚᱝ ᱠᱤᱱ ᱯᱟᱹᱧᱪᱤ ᱥᱟᱹᱲᱤ ᱢᱚᱦᱚᱞ ᱚᱱᱮ ᱚᱸᱰᱮ᱾ ᱟᱥᱚᱞᱮ ᱫᱚᱠᱟᱱ ᱥᱮᱫ ᱵᱟᱝ ᱪᱟᱞᱟᱣ ᱟᱹᱱᱤᱡ ᱠᱟᱱᱟ, ᱚᱱᱟ ᱞᱚᱥᱚᱫ ᱠᱷᱟᱹᱛᱤᱨ ᱛᱮ ᱟᱹᱰᱤ ᱚᱥᱩᱵᱤᱫᱷᱟ᱾ ᱟᱨ ᱱᱚᱰᱮ ᱦᱩᱭᱩᱜ ᱠᱟᱱᱟ ᱪᱮᱫ ᱫᱩᱞᱟᱹᱲ ᱯᱟᱹᱧᱪᱤ ᱠᱷᱟᱫᱟᱱ, ᱵᱟᱹᱧ ᱫᱤᱥᱟᱹ ᱞᱮᱫᱟ᱾ ᱚᱱᱛᱮ ᱠᱟᱹᱴᱤᱡ ᱧᱩᱛᱩᱢ ᱠᱚ ᱴᱷᱤᱠ ᱴᱷᱟᱠ ᱵᱟᱝ ᱧᱮᱞᱚᱜ ᱠᱟᱱᱟ, ᱚᱸᱰᱮ ᱯᱞᱟᱥᱴᱤᱠ ᱛᱮ ᱫᱟᱯᱟᱞ ᱟᱠᱟᱱᱟ᱾ ᱟᱨ ᱱᱚᱰᱮ ᱪᱮᱫ ᱪᱚᱝ ᱠᱟᱱᱟ, ᱱᱚᱰᱮ ᱦᱚᱸ, ᱱᱚᱣᱟ ᱫᱷᱟᱨᱮ ᱦᱚᱸ ᱡᱟᱛᱮ ᱟᱹᱰᱤ ᱵᱚᱛᱚᱨ ᱜᱮ ᱞᱚᱥᱚᱫ ᱟᱠᱟᱱᱟ᱾ ᱱᱚᱣᱟ ᱞᱚᱥᱚᱫ ᱠᱚᱯᱮ ᱧᱮᱞᱮᱫᱼᱟ᱾ ᱟᱨ ᱫᱚᱠᱟᱱ ᱨᱮᱱᱟᱜ ᱧᱩᱛᱩᱢ ᱱᱚᱰᱮ ᱵᱤᱫᱩ ᱪᱟᱸᱫᱟᱱ ᱰᱨᱮᱥᱮᱥ᱾ ᱦᱳᱭ, ᱱᱚᱜᱼᱚᱭ ᱥᱮᱴᱮᱨ ᱦᱩᱭ ᱠᱟᱱᱟ ᱢᱚᱴᱟᱢᱩᱴᱤ 2ᱴᱟ᱾ ᱟᱫᱚ ᱱᱚᱣᱟ ᱞᱚᱥᱚᱫ ᱨᱮ ᱛᱟᱲᱟᱢ ᱵᱟᱲᱟ ᱦᱩᱭᱩᱜ ᱠᱟᱱᱟ, ᱟᱯᱱᱟᱨᱟᱜ ᱠᱟᱹᱢᱤ ᱜᱮ ᱚᱱᱟ᱾ ᱦᱮᱸ ᱥᱮ? ᱴᱷᱤᱠ ᱜᱮᱭᱟ ᱦᱟᱸᱜ ᱠᱷᱟᱱ᱾ ᱦᱳᱭ, ᱦᱳᱭ᱾ ᱟᱨ ᱱᱚᱜᱼᱚᱭ ᱱᱚᱛᱮ ᱤᱧ ᱫᱚ ᱯᱟᱛᱟ ᱰᱟᱹᱦᱤ ᱥᱮᱫ ᱫᱩᱧ ᱪᱟᱞᱟᱣ ᱞᱮᱱᱟ᱾ ᱟᱫᱚ ᱱᱚᱜᱼᱚ ᱱᱚᱝᱠᱟ ᱞᱚᱥᱚᱫ ᱨᱮ ᱵᱟᱹᱧ ᱛᱟᱲᱟᱢ ᱫᱟᱲᱮᱭᱟᱜ ᱠᱟᱱᱟ᱾ ᱟᱨ ᱱᱩᱠᱩ ᱦᱩᱭᱩᱜ ᱠᱟᱱᱟ ᱠᱚ ᱢᱟᱱ ᱫᱤᱥᱚᱢ ᱢᱮᱡᱤᱠ ᱵᱮᱱᱰ ᱨᱮᱱ ᱠᱚᱲᱟ ᱠᱚ᱾ ᱠᱤᱱᱛᱩ ᱟᱥᱚᱞᱮ ᱚᱸᱰᱮ ᱠᱮᱢᱮᱨᱟ ᱵᱟᱹᱧ ᱟᱹᱪᱩᱨ ᱫᱟᱲᱮᱭᱟᱫᱟ, ᱱᱚᱛᱮᱧ ᱛᱟᱵ ᱠᱟᱱᱟ, ᱛᱟᱨᱯᱚᱨᱮ ᱠᱚ ᱤᱭᱟᱹᱧ ᱠᱟᱱᱟ᱾ ᱟᱨ ᱞᱚᱥᱚᱫ ᱟᱠᱟᱫᱟᱭ ᱥᱮ ᱫᱚᱢᱮ᱾ ᱦᱮᱸ, ᱟᱞᱚᱯᱮ ᱞᱟᱹᱭᱟ ᱡᱮ ᱚᱠᱚᱭ ᱠᱚ ᱵᱟᱭ ᱛᱩᱞᱟᱹᱣ ᱟᱠᱟᱫ ᱞᱮᱭᱟ ᱢᱮᱱᱛᱮ, ᱚᱱᱟ ᱫᱚ ᱞᱚᱥᱚᱫ ᱠᱷᱟᱹᱛᱤᱨ ᱛᱮ᱾ ᱯᱮᱲᱟ ᱠᱚ ᱫᱚᱢᱮᱧ ᱧᱟᱢᱮᱫ ᱠᱚᱣᱟ, ᱯᱮᱲᱟ ᱠᱚᱦᱚᱸ ᱵᱟᱹᱧ ᱛᱩᱞᱟᱹᱣ ᱫᱟᱲᱮᱭᱟᱜ ᱠᱟᱱᱟ᱾ ᱱᱚᱜᱼᱚ ᱱᱚᱝᱠᱟ ᱞᱟᱭᱤᱱ, ᱦᱮᱸ ᱥᱮ, ᱱᱚᱝᱠᱟ ᱵᱟᱸᱫᱮ ᱠᱚ ᱟᱹᱰᱤ ᱪᱮᱛᱟᱱ ᱨᱮ ᱛᱩᱞ ᱠᱟᱜ ᱦᱩᱭᱩᱜ ᱠᱟᱱᱟ᱾ ᱟᱨ ᱪᱮᱫ ᱫᱚᱠᱟᱱ ᱠᱚ ᱠᱟᱱᱟ ᱦᱮᱸ ᱪᱚᱝ, ᱵᱟᱹᱧ ᱞᱟᱹᱭ ᱫᱟᱲᱮᱭᱟᱜ ᱠᱟᱱᱟ᱾ ᱚᱱᱛᱮ ᱠᱟᱹᱴᱤᱡ ᱤᱧ ᱛᱟᱵ ᱪᱟᱞᱟᱣ ᱞᱮᱱ ᱜᱮ᱾ ᱳᱨᱮ ᱵᱟᱵᱟ ᱨᱮ᱾ ᱟᱨ ᱱᱚᱣᱟ ᱞᱚᱥᱚᱫ ᱨᱮᱱᱟᱜ ᱚᱵᱚᱥᱛᱷᱟ ᱵᱤᱱ, ᱞᱚᱥᱚᱫ ᱠᱚᱨᱮ ᱵᱚᱛᱚᱨ᱾ ᱦᱮᱸ, ᱚᱱᱛᱮ ᱩᱱᱠᱩ ᱪᱮᱫ ᱞᱮᱠᱟ ᱠᱚ ᱛᱟᱲᱟᱢ ᱮᱫᱟ᱾ ᱟᱨ ᱤᱧ ᱢᱟᱱᱮ ᱚᱱᱛᱮ, ᱳᱨᱮ ᱵᱟᱵᱟ ᱨᱮ, ᱵᱟᱝ, ᱟᱹᱰᱤ ᱫᱤᱱ ᱨᱮᱱ ᱢᱟᱨᱮ ᱜᱟᱛᱮ ᱠᱤᱱ ᱧᱟᱯᱟᱢ ᱠᱟᱱᱟ ᱠᱤᱱ᱾ ᱛᱟᱦᱞᱮ ᱱᱟᱯᱟᱭ ᱜᱮᱛᱚ? ᱤᱧ ᱪᱟᱞᱟᱜ ᱠᱟᱱᱟ, ᱪᱟᱞᱟᱜ ᱠᱟᱱᱟ᱾ ᱦᱟᱯᱮ ᱚᱸᱰᱮ ᱠᱟᱹᱴᱤᱡ, ᱟᱹᱰᱤ ᱫᱤᱱ ᱯᱚᱨᱮ ᱞᱮ ᱧᱟᱯᱟᱢ ᱠᱟᱱᱟ᱾ ᱛᱚ, ᱱᱚᱜᱼᱚᱭ ᱱᱚᱛᱮ ᱱᱤᱛᱚᱜ ᱫᱚ ᱯᱤᱴᱷᱟᱹ ᱫᱚᱠᱟᱱ ᱥᱮᱫ ᱪᱟᱞᱟᱜ ᱦᱩᱭᱩᱜ ᱠᱟᱱᱟ, ᱦᱮᱸ ᱥᱮ? ᱜᱮᱸᱫᱟᱜ ᱫᱚᱠᱟᱱ ᱫᱚ ᱪᱟᱵᱟᱭᱮᱱᱟ ᱱᱮᱰᱮ ᱜᱮ᱾ ᱛᱚ ᱜᱮᱸᱫᱟᱜ ᱫᱚᱠᱟᱱ ᱵᱷᱤᱰᱤᱭᱳ ᱜᱤᱧ ᱫᱮᱠᱷᱟᱣ ᱠᱮᱫᱟ᱾ ᱟᱪᱪᱷᱟ, ᱯᱚᱨᱮ ᱮᱴᱟᱜ ᱵᱷᱤᱰᱤᱭᱳ ᱦᱟᱸᱜ ᱱᱚᱣᱟᱧ ᱪᱟᱹᱞᱩᱭ ᱞᱟᱹᱜᱤᱫ, ᱴᱷᱤᱠ ᱟᱪᱷᱮ? ᱮᱴᱟᱜ ᱵᱷᱤᱰᱤᱭᱳ ᱟᱨᱚ ᱱᱚᱝᱠᱟ ᱜᱮ ᱧᱮᱞ ᱛᱟᱵᱚᱱ ᱯᱮ ᱱᱚᱣᱟ ᱪᱮᱱᱮᱞ ᱨᱮᱜᱮ, ᱴᱷᱤᱠ ᱟᱪᱷᱮ? ᱯᱞᱮ ᱞᱤᱥᱴ ᱨᱮ ᱛᱟᱦᱮᱱᱟ᱾ ᱛᱚ ᱴᱷᱤᱠ ᱜᱮᱭᱟ, ᱟᱹᱰᱤ ᱢᱟᱨᱟᱝ ᱨᱤᱢᱤᱞ ᱦᱤᱡᱩᱜ ᱠᱟᱱᱟ, ᱫᱟᱜ ᱢᱚᱱᱮ ᱦᱚᱭ ᱡᱚᱨᱚᱜᱼᱟ᱾